ᱯᱟᱹᱨᱥᱤ ᱯᱚᱦᱟ ᱯᱩᱛᱷᱤ ᱨᱮᱱᱟᱜ ᱛᱮᱦᱮᱧ ᱫᱚ ᱢᱩᱪᱟᱹᱫ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱹᱜᱤ ᱦᱚᱲᱤᱧ ᱵᱮᱱᱟᱜᱼᱟ᱾ ᱱᱚᱣᱟ ᱫᱚ ᱢᱤᱫᱴᱟᱝ ᱫᱩᱨᱟᱹᱝ ᱠᱟᱱᱟ᱾ ᱱᱚᱣᱟ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫ ᱵᱚᱱᱟ᱾ ᱟᱨ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜᱼᱟ᱾ ᱚᱱᱟ ᱠᱷᱟᱹᱛᱤᱨ ᱜᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮᱧ ᱞᱟᱹᱭ ᱥᱚᱫᱚᱨ ᱟᱵᱚ ᱠᱟᱱᱟ ᱱᱚᱣᱟ ᱥᱟᱛᱟᱢ ᱠᱚ, ᱡᱟᱛᱮ ᱯᱟᱹᱴᱷᱩᱣᱟᱹ ᱠᱚ ᱜᱚᱲᱚ ᱠᱚ ᱧᱟᱢ ᱢᱟ ᱟᱨ ᱟᱠᱚᱣᱟᱜ ᱵᱤᱱᱤᱰ ᱨᱮ ᱱᱟᱯᱟᱭ ᱛᱮᱠᱚ ᱚᱞ ᱫᱟᱲᱮᱭᱟᱜ ᱢᱟ᱾ ᱫᱮᱞᱟ ᱮᱱᱠᱷᱟᱱ ᱱᱚᱣᱟ ᱯᱟᱹᱨᱥᱤ ᱯᱚᱦᱟ ᱯᱩᱛᱷᱤ ᱨᱮᱱᱟᱜ ᱢᱩᱪᱟᱹᱫ ᱥᱟᱛᱟᱢ ᱛᱮᱦᱮᱧ ᱵᱚᱱ ᱧᱮᱞᱟ, ᱚᱱᱟ ᱫᱚ ᱦᱩᱭᱩᱜ ᱠᱟᱱᱟ ᱵᱷᱟᱹᱜᱤ ᱦᱚᱲᱤᱧ ᱵᱮᱱᱟᱜᱼᱟ᱾ ᱱᱚᱣᱟ ᱫᱚ ᱢᱤᱫᱴᱟᱝ ᱫᱩᱨᱟᱹᱝ ᱠᱟᱱᱟ᱾ ᱚᱞᱚᱜ ᱯᱟᱲᱦᱟᱣ ᱵᱟᱹᱧ ᱵᱟᱹᱜᱤᱭᱟ, ᱟᱹᱰᱤ ᱞᱮᱠᱟᱱ ᱠᱟᱛᱷᱟᱧ ᱪᱮᱫᱟ, ᱵᱷᱟᱹᱜᱤ ᱦᱚᱲᱤᱧ ᱵᱮᱱᱟᱜᱼᱟ᱾ ᱵᱩᱜᱤ ᱵᱟᱹᱲᱤᱡ ᱤᱧ ᱩᱨᱩᱢᱟ, ᱵᱩᱜᱤᱭᱟᱜ ᱤᱧ ᱨᱤᱠᱟᱹ ᱡᱚᱝᱟ, ᱵᱷᱟᱹᱜᱤ ᱦᱚᱲᱤᱧ ᱵᱮᱱᱟᱜᱼᱟ᱾ ᱫᱤᱱᱟᱹᱢ ᱥᱮᱛᱟᱜ ᱨᱤᱧ ᱵᱮᱨᱮᱫᱼᱟ, ᱫᱟᱹᱛᱟᱹᱱ ᱠᱟᱛᱮᱧ ᱩᱢ ᱯᱟᱹᱨᱪᱷᱟᱹᱜᱼᱟ, ᱵᱷᱟᱹᱜᱤ ᱦᱚᱲᱤᱧ ᱵᱮᱱᱟᱜᱼᱟ᱾ ᱦᱚᱲᱢᱚ ᱚᱸᱡᱽᱨᱟ ᱵᱟᱹᱧ ᱫᱚᱦᱚᱭᱟ, ᱥᱚ ᱥᱮᱭᱟᱦᱟᱜ ᱵᱟᱹᱧ ᱡᱚᱢ, ᱵᱷᱟᱹᱜᱤ ᱦᱚᱲᱤᱧ ᱵᱮᱱᱟᱜᱼᱟ᱾ ᱫᱚᱞᱚᱝ ᱠᱚ ᱯᱟᱹᱨᱪᱷᱟᱹᱧ ᱫᱚᱦᱚᱭᱟ, ᱡᱩᱛ ᱥᱟᱺᱦᱤᱡ ᱤᱧ ᱦᱚᱨᱚᱜ ᱠᱚᱜᱼᱟ, ᱵᱷᱟᱹᱜᱤ ᱦᱚᱲᱤᱧ ᱵᱮᱱᱟᱜᱼᱟ᱾ ᱪᱤᱠᱟᱹᱲ ᱥᱟᱺᱦᱤᱡ ᱤᱧ ᱨᱚᱲᱟ, ᱪᱟᱪᱟᱨᱦᱟᱫ ᱫᱚ ᱵᱟᱹᱧ ᱟᱲᱟᱝᱟ, ᱵᱷᱟᱹᱜᱤ ᱦᱚᱲᱤᱧ ᱵᱮᱱᱟᱜᱼᱟ᱾ ᱵᱷᱟᱹᱜᱤ ᱦᱚᱲ ᱥᱟᱶ ᱤᱧ ᱜᱟᱛᱮᱜᱼᱟ, ᱵᱟᱹᱲᱤᱡ ᱦᱚᱲ ᱥᱟᱶ ᱵᱟᱹᱧ ᱥᱟᱶᱚᱜᱼᱟ, ᱵᱷᱟᱹᱜᱤ ᱦᱚᱲᱤᱧ ᱵᱮᱱᱟᱜᱼᱟ᱾ ᱢᱟᱨᱟᱝ ᱦᱚᱲ ᱠᱚᱧ ᱜᱩᱱᱟᱹᱣ ᱠᱚᱣᱟ, ᱠᱟᱹᱴᱤᱡ ᱠᱚᱫᱚᱧ ᱫᱩᱞᱟᱹᱲ ᱠᱚᱣᱟ, ᱵᱷᱟᱹᱜᱤ ᱦᱚᱲᱤᱧ ᱵᱮᱱᱟᱜᱼᱟ᱾ ᱦᱚᱲ ᱠᱚ ᱥᱟᱶ ᱵᱟᱹᱧ ᱱᱮᱭᱟᱢᱜᱼᱟ, ᱮᱲᱮ ᱠᱟᱛᱷᱟ ᱦᱚᱸ ᱵᱟᱹᱧ ᱨᱚᱲᱟ, ᱵᱷᱟᱹᱜᱤ ᱦᱚᱲᱤᱧ ᱵᱮᱱᱟᱜᱼᱟ᱾ ᱚᱠᱟ ᱠᱚ ᱵᱟᱹᱲᱤᱡ ᱠᱚ ᱢᱮᱛᱟᱜ, ᱚᱱᱠᱟᱱᱟᱜ ᱫᱚ ᱵᱟᱹᱧ ᱠᱟᱹᱢᱤᱭᱟ, ᱵᱷᱟᱹᱜᱤ ᱦᱚᱲᱤᱧ ᱵᱮᱱᱟᱜᱼᱟ᱾ ᱦᱚᱲ ᱠᱚ ᱤᱧ ᱠᱚ ᱱᱮᱭᱟᱣᱤᱧᱟ, ᱢᱟᱨᱟᱝ ᱦᱚᱲ ᱠᱚ ᱴᱷᱮᱱᱤᱧ ᱞᱟᱹᱭᱟ, ᱵᱷᱟᱹᱜᱤ ᱦᱚᱲᱤᱧ ᱵᱮᱱᱟᱜᱼᱟ᱾ ᱪᱤᱨᱜᱟᱹᱞ ᱛᱟᱦᱮᱱᱤᱧ ᱪᱮᱫ ᱡᱚᱝᱟ, ᱡᱟᱦᱟᱸᱭ ᱴᱷᱮᱱ ᱵᱟᱹᱧ ᱮᱲᱮᱪᱚᱜᱼᱟ, ᱵᱷᱟᱹᱜᱤ ᱦᱚᱲᱤᱧ ᱵᱮᱱᱟᱜᱼᱟ᱾ ᱚᱠᱛᱚ ᱟᱹᱦᱤᱡ ᱚᱠᱛᱚ ᱨᱮᱭᱟᱜ ᱡᱚᱛᱚ ᱠᱟᱹᱢᱤ ᱜᱤᱧ ᱠᱟᱹᱢᱤᱭᱟ, ᱵᱷᱟᱹᱜᱤ ᱦᱚᱲᱤᱧ ᱵᱮᱱᱟᱜᱼᱟ᱾ ᱚᱠᱟ ᱠᱟᱹᱢᱤ ᱵᱟᱹᱧ ᱜᱟᱱ ᱦᱚᱫᱟ, ᱜᱟᱱ ᱞᱟᱹᱜᱤᱫ ᱛᱤᱧ ᱛᱮᱴᱮᱡᱟ, ᱵᱷᱟᱹᱜᱤ ᱦᱚᱲᱤᱧ ᱵᱮᱱᱟᱜᱼᱟ᱾ ᱦᱚᱲ ᱠᱚ ᱤᱧ ᱠᱚ ᱦᱮᱱᱚᱛᱤᱧᱟ, ᱠᱟᱹᱢᱤ ᱫᱟᱲᱮ ᱛᱤᱧ ᱫᱟᱲᱮᱜᱼᱟ, ᱵᱷᱟᱹᱜᱤ ᱦᱚᱲᱤᱧ ᱵᱮᱱᱟᱜᱼᱟ᱾ ᱚᱱᱠᱟᱱ ᱠᱟᱹᱢᱤᱧ ᱧᱮᱞ ᱚᱪᱚᱭᱟ, ᱫᱤᱥᱚᱢ ᱦᱚᱲ ᱠᱚ ᱥᱟᱨᱦᱟᱣ ᱤᱧ ᱢᱟ, ᱵᱷᱟᱹᱜᱤ ᱦᱚᱲᱤᱧ ᱵᱮᱱᱟᱜᱼᱟ᱾ ᱱᱚᱣᱟ ᱢᱤᱫᱴᱟᱝ ᱫᱩᱨᱟᱹᱝ᱾ ᱱᱚᱣᱟ ᱫᱩᱨᱟᱹᱝ ᱦᱚᱛᱮᱛᱮ ᱜᱩᱨᱩ ᱜᱚᱢᱠᱮ ᱯᱟᱹᱴᱷᱩᱣᱟᱹ ᱠᱚ ᱟᱹᱰᱤ ᱱᱟᱯᱟᱭ ᱥᱮᱪᱮᱫ ᱮ ᱮᱢ ᱟᱠᱟᱣᱟᱫ ᱠᱚᱣᱟ᱾ ᱚᱱᱠᱟ ᱫᱚ ᱢᱤᱫ ᱫᱷᱟᱣ ᱯᱟᱲᱦᱟᱣ ᱛᱮᱜᱮ ᱱᱚᱣᱟ ᱠᱚᱨᱮᱱᱟᱜ ᱢᱮᱱᱮᱛ ᱠᱚ ᱱᱟᱯᱟᱭ ᱥᱟᱺᱦᱤᱡ ᱵᱩᱡᱷᱟᱹᱣ ᱧᱟᱢᱚᱜ ᱠᱟᱱ ᱜᱮᱭᱟ᱾ ᱮᱱᱦᱚᱸ ᱫᱚᱦᱲᱟ ᱛᱮᱵᱚᱱ ᱧᱮᱞᱟ ᱚᱱᱟ ᱠᱚᱨᱮᱱᱟᱜ ᱢᱮᱱᱮᱛ ᱪᱮᱫ ᱮ ᱢᱮᱱ ᱚᱪᱚᱭᱮᱫᱼᱟ᱾ ᱚᱞᱚᱜ ᱯᱟᱲᱦᱟᱣ ᱵᱟᱹᱧ ᱵᱟᱹᱜᱤᱭᱟ, ᱟᱹᱰᱤ ᱞᱮᱠᱟᱱ ᱠᱟᱛᱷᱟᱧ ᱪᱮᱫᱟ, ᱵᱷᱟᱹᱜᱤ ᱦᱚᱲᱤᱧ ᱵᱮᱱᱟᱜᱼᱟ᱾ ᱱᱚᱝᱠᱟ ᱛᱤᱱᱟᱹᱜ ᱜᱟᱱ ᱠᱷᱚᱫ ᱢᱮᱱᱟᱜᱼᱟ ᱱᱚᱣᱟ ᱫᱩᱨᱟᱹᱝ ᱨᱮ, ᱡᱚᱛᱚ ᱠᱷᱚᱫ ᱨᱮᱱᱟᱜ ᱜᱮ ᱢᱩᱪᱟᱹᱫ ᱫᱷᱟᱹᱲ ᱫᱚ ᱱᱟᱦᱟᱜ ᱦᱩᱭᱩᱜ ᱠᱟᱱᱟ ᱵᱷᱟᱹᱜᱤ ᱦᱚᱲᱤᱧ ᱵᱮᱱᱟᱜᱼᱟ᱾ ᱟᱨ ᱚᱱᱟ ᱪᱮᱛᱟᱱ ᱨᱮ ᱡᱟᱦᱟᱸ ᱵᱟᱨᱭᱟ ᱫᱷᱟᱹᱲ ᱛᱟᱦᱮᱱ ᱠᱟᱱᱟ, ᱚᱱᱟ ᱨᱮᱫᱚ ᱞᱮᱠᱟᱱ ᱞᱮᱠᱟᱱ ᱠᱟᱛᱷᱟ ᱥᱮ ᱥᱮᱪᱮᱫ ᱤᱫᱤ ᱠᱟᱛᱮ ᱚᱞ ᱥᱚᱫᱚᱨ ᱟᱠᱟᱫᱼᱟ᱾ ᱚᱞᱚᱜ ᱯᱟᱲᱦᱟᱣ ᱵᱟᱹᱧ ᱵᱟᱹᱜᱤᱭᱟ, ᱟᱹᱰᱤ ᱞᱮᱠᱟᱱ ᱠᱟᱛᱷᱟᱧ ᱪᱮᱫᱟ, ᱵᱷᱟᱹᱜᱤ ᱦᱚᱲᱤᱧ ᱵᱮᱱᱟᱜᱼᱟ᱾ ᱱᱚᱰᱮᱱᱟᱜ ᱢᱤᱫᱴᱟᱝ ᱜᱤᱫᱽᱨᱟᱹ ᱱᱚᱣᱟᱭ ᱢᱮᱱᱮᱫᱼᱟ ᱡᱮ, ᱢᱤᱫᱴᱟᱝ ᱯᱟᱹᱴᱷᱩᱣᱟᱹ ᱜᱤᱫᱽᱨᱟᱹ ᱱᱚᱣᱟᱭ ᱢᱮᱱᱮᱫᱼᱟ ᱡᱮ, ᱚᱞ ᱯᱟᱲᱦᱟᱣ ᱵᱟᱹᱧ ᱵᱟᱹᱜᱤᱭᱟ, ᱟᱹᱰᱤ ᱞᱮᱠᱟᱱ ᱠᱟᱛᱷᱟᱧ ᱪᱮᱫᱟ᱾ ᱚᱞ ᱯᱟᱲᱦᱟᱣ ᱡᱩᱫᱤ ᱵᱟᱭ ᱵᱟᱹᱜᱤᱭᱟ ᱟᱨ ᱚᱞ ᱯᱟᱲᱦᱟᱣ ᱟᱠᱟ ᱜᱮ ᱡᱩᱫᱤ ᱛᱟᱦᱮᱱᱟ ᱢᱤᱫᱴᱟᱝ ᱜᱤᱫᱽᱨᱟᱹ, ᱩᱱᱤ ᱫᱚ ᱟᱹᱰᱤ ᱞᱮᱠᱟᱱ ᱠᱟᱛᱷᱟᱭ ᱪᱮᱫ ᱫᱟᱲᱮᱭᱟᱜᱼᱟ᱾ ᱟᱨ ᱚᱱᱟ ᱠᱟᱛᱷᱟ ᱠᱚᱭ ᱪᱮᱫ ᱞᱮᱠᱷᱟᱱ, ᱟᱹᱰᱤ ᱞᱮᱠᱟᱱ ᱠᱟᱛᱷᱟ ᱠᱚᱭ ᱪᱮᱫ ᱞᱮᱠᱷᱟᱱ, ᱢᱤᱫ ᱵᱷᱟᱹᱜᱤ ᱦᱚᱲᱮ ᱵᱮᱱᱟᱜᱼᱟ᱾ ᱚᱱᱟᱜᱮ ᱱᱚᱰᱮ ᱩᱱᱤ ᱯᱟᱹᱴᱷᱩᱣᱟᱹ ᱜᱤᱫᱽᱨᱟᱹᱭ ᱢᱮᱱᱮᱫᱼᱟ ᱡᱮ, ᱚᱞ ᱯᱟᱲᱦᱟᱣ ᱵᱟᱹᱧ ᱵᱟᱹᱜᱤᱭᱟ, ᱟᱹᱰᱤ ᱞᱮᱠᱟᱱ ᱞᱮᱠᱟᱱ ᱠᱟᱛᱷᱟᱧ ᱪᱮᱫᱟ ᱟᱨ ᱱᱚᱝᱠᱟᱛᱮ ᱢᱤᱫ ᱵᱷᱟᱹᱜᱤ ᱦᱚᱲᱤᱧ ᱵᱮᱱᱟᱜᱼᱟ᱾ ᱵᱩᱜᱤ ᱵᱟᱹᱲᱤᱡ ᱤᱧ ᱩᱨᱩᱢᱟ, ᱵᱩᱜᱤᱭᱟᱜ ᱤᱧ ᱨᱤᱠᱟᱹ ᱡᱚᱝᱟ, ᱵᱷᱟᱹᱜᱤ ᱦᱚᱲᱤᱧ ᱵᱮᱱᱟᱜᱼᱟ᱾ ᱚᱠᱟ ᱫᱚ ᱵᱩᱜᱤᱭᱟ, ᱚᱠᱟ ᱫᱚ ᱵᱟᱹᱲᱤᱡᱼᱟ, ᱚᱠᱟ ᱫᱚ ᱱᱟᱯᱟᱭ ᱥᱮ ᱚᱠᱟ ᱫᱚ ᱵᱟᱝ ᱱᱟᱯᱟᱭᱟ, ᱚᱱᱟ ᱠᱚ ᱡᱷᱚᱛᱚᱧ ᱩᱨᱩᱢᱟ, ᱢᱟᱱᱮ ᱫᱚᱧ ᱴᱷᱤᱠᱟᱹ ᱡᱚᱝᱟ᱾ ᱟᱨ ᱵᱩᱜᱤᱭᱟᱜ ᱤᱧ ᱨᱤᱠᱟᱹ ᱡᱚᱝᱟ, ᱨᱚᱲ ᱞᱟᱹᱜᱤᱫ ᱛᱮ, ᱠᱟᱹᱢᱤ ᱞᱟᱹᱜᱤᱫ ᱛᱮ, ᱱᱟᱯᱟᱭ ᱱᱟᱯᱟᱭᱟᱜ ᱠᱟᱹᱢᱤ ᱞᱟᱹᱜᱤᱫ ᱤᱧ ᱨᱤᱠᱟᱹᱭᱟ ᱥᱮᱧ ᱠᱩᱨᱩᱢᱩᱴᱩᱭᱟ, ᱱᱚᱝᱠᱟᱛᱮ ᱵᱷᱟᱹᱜᱤ ᱦᱚᱲᱤᱧ ᱵᱮᱱᱟᱜᱼᱟ᱾ ᱫᱤᱱᱟᱹᱢ ᱥᱮᱛᱟᱜ ᱨᱤᱧ ᱵᱮᱨᱮᱫᱼᱟ, ᱫᱟᱹᱛᱟᱹᱱ ᱠᱟᱛᱮᱧ ᱩᱢ ᱯᱟᱹᱨᱪᱷᱟᱹᱜᱼᱟ, ᱵᱷᱟᱹᱜᱤ ᱦᱚᱲᱤᱧ ᱵᱮᱱᱟᱜᱼᱟ᱾ ᱫᱤᱱ ᱦᱤᱞᱳᱜ, ᱫᱤᱱᱟᱹᱢ ᱢᱮᱱᱮᱛ ᱫᱚ ᱫᱤᱱ ᱦᱤᱞᱳᱜ, ᱫᱤᱱ ᱦᱤᱞᱳᱜ ᱥᱮᱛᱟᱜ ᱨᱤᱧ ᱵᱮᱨᱮᱫᱼᱟ ᱟᱨ ᱥᱮᱛᱟᱜ ᱨᱮ ᱵᱮᱨᱮᱫ ᱠᱟᱛᱮ ᱫᱟᱹᱛᱟᱹᱱ ᱠᱟᱛᱮᱧ ᱩᱢ ᱯᱟᱹᱨᱪᱷᱟᱹᱜᱼᱟ᱾ ᱫᱟᱹᱛᱟᱹᱱᱤ ᱯᱟᱨᱪᱷᱟ ᱠᱟᱛᱮᱧ ᱩᱢ ᱛᱟᱨᱟᱜᱼᱟ, ᱩᱢ ᱯᱟᱹᱨᱪᱷᱟᱹ ᱛᱟᱨᱟᱜᱼᱟ᱾ ᱱᱚᱝᱠᱟᱛᱮ ᱵᱷᱟᱹᱜᱤ ᱦᱚᱲᱤᱧ ᱵᱮᱱᱟᱜᱼᱟ᱾ ᱦᱚᱲᱢᱚ ᱚᱸᱡᱽᱨᱟ ᱵᱟᱹᱧ ᱫᱚᱦᱚᱭᱟ, ᱥᱚ ᱥᱮᱭᱟᱣᱟᱜ ᱵᱟᱹᱧ ᱡᱚᱢ, ᱵᱷᱟᱹᱜᱤ ᱦᱚᱲᱤᱧ ᱵᱮᱱᱟᱜᱼᱟ᱾ ᱱᱚᱣᱟ ᱠᱷᱚᱫ ᱨᱮ ᱪᱮᱫ ᱮ ᱞᱟᱹᱭᱮᱜᱼᱟ? ᱦᱚᱲᱢᱚ ᱠᱚ ᱚᱸᱡᱽᱨᱟ ᱵᱟᱹᱧ ᱫᱚᱦᱚᱭᱟ᱾ ᱟᱨ ᱡᱟᱦᱟᱸ ᱵᱚᱱ ᱡᱚᱢᱮᱜᱼᱟ, ᱚᱱᱟ ᱡᱚᱢᱟᱜ ᱠᱚᱦᱚᱸ ᱥᱚ ᱥᱮᱭᱟ, ᱡᱟᱦᱟᱸ ᱠᱚ ᱥᱚ ᱟᱠᱟᱱᱟ, ᱡᱟᱦᱟᱸ ᱠᱚ ᱥᱮᱭᱟ ᱟᱠᱟᱱᱟ, ᱚᱱᱟ ᱠᱚ ᱵᱟᱹᱧ ᱡᱚᱡᱚᱢᱟ᱾ ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱵᱷᱟᱹᱜᱤ ᱦᱚᱲ ᱢᱮᱱᱮ ᱛᱚ ᱱᱟᱯᱟᱭ ᱦᱚᱲ, ᱵᱮᱥ ᱦᱚᱲ᱾ ᱫᱚᱞᱚᱝ ᱠᱚ ᱯᱷᱟᱨᱪᱟᱧ ᱫᱚᱦᱚᱭᱟ, ᱡᱩᱛ ᱥᱟᱺᱦᱤᱡ ᱤᱧ ᱦᱚᱨᱚᱜ ᱠᱚᱜᱼᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱡᱟᱦᱟᱸ ᱢᱤᱫᱴᱟᱝ ᱟᱹᱲᱟᱹ ᱫᱚᱞᱚᱝ, ᱫᱚᱞᱚᱝ ᱨᱮᱱᱟᱜ ᱢᱮᱱᱮᱛ ᱫᱚ ᱦᱩᱭᱩᱜ ᱠᱟᱱᱟ ᱞᱩᱜᱽᱲᱤ ᱞᱟᱯᱚ᱾ ᱟᱵᱚ ᱡᱟᱦᱟᱸ ᱜᱮᱵᱚ ᱦᱚᱨᱚᱜ ᱵᱟᱸᱫᱮᱭᱮᱜᱼᱟ, ᱚᱱᱟ ᱫᱚ ᱫᱷᱩᱛᱤ ᱦᱩᱭᱩᱜ, ᱥᱟᱹᱲᱤ ᱦᱩᱭᱩᱜ, ᱟᱨ ᱵᱟᱝ ᱫᱚᱛᱚ ᱯᱮᱱᱴ ᱦᱩᱭᱩᱜ, ᱚᱱᱟ ᱠᱚ ᱯᱷᱟᱨᱪᱟᱧ ᱫᱚᱦᱚᱭᱟ᱾ ᱟᱨ ᱡᱩᱛ ᱥᱟᱺᱦᱤᱡ ᱤᱧ ᱦᱚᱨᱚᱜ ᱠᱚᱜᱼᱟ, ᱢᱮᱱᱮᱛ ᱫᱚ ᱱᱟᱯᱟᱭ ᱥᱟᱺᱦᱤᱡ ᱤᱧ ᱦᱚᱨᱚᱜ ᱠᱚᱜᱼᱟ᱾ ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱪᱤᱠᱟᱹᱲ ᱥᱟᱺᱦᱤᱡ ᱤᱧ ᱨᱚᱲᱟ, ᱪᱟᱪᱟᱨᱦᱟᱫ ᱫᱚ ᱵᱟᱹᱧ ᱟᱲᱟᱝᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱫᱚ ᱱᱟᱦᱟᱜ ᱨᱚᱲ ᱨᱮᱱᱟᱜ ᱠᱟᱛᱷᱟᱭ ᱞᱟᱹᱭ ᱠᱟᱜᱼᱟ᱾ ᱪᱤᱠᱟᱹᱲ ᱥᱟᱺᱦᱤᱡ ᱤᱧ ᱨᱚᱲᱟ, ᱢᱮᱱᱮᱛ ᱫᱚ ᱱᱟᱯᱟᱭ ᱟᱲᱟᱝ ᱛᱤᱧ ᱨᱚᱲᱟ᱾ ᱪᱟᱪᱟᱨᱦᱟᱫ ᱥᱮ ᱨᱟᱹᱜᱤ ᱟᱲᱟᱝ ᱛᱮᱫᱚ ᱵᱟᱹᱧ ᱨᱚᱲᱟ, ᱵᱟᱹᱧ ᱟᱲᱟᱝᱟ᱾ ᱱᱚᱝᱠᱟᱛᱮ ᱤᱧ ᱱᱟᱯᱟᱭ ᱦᱚᱲᱤᱧ ᱵᱮᱱᱟᱜᱼᱟ᱾ ᱵᱷᱟᱹᱜᱤ ᱦᱚᱲ ᱥᱟᱶᱤᱧ ᱜᱟᱛᱮᱜᱼᱟ, ᱵᱟᱹᱲᱤᱡ ᱦᱚᱲ ᱥᱟᱶ ᱵᱟᱹᱧ ᱥᱟᱶᱚᱜᱼᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱪᱮᱫ ᱮ ᱢᱮᱱᱮᱜᱼᱟ? ᱡᱮ ᱵᱷᱟᱹᱜᱤ ᱦᱚᱲ ᱥᱟᱶᱤᱧ ᱜᱟᱛᱮᱜᱼᱟ, ᱵᱷᱟᱹᱜᱤ ᱢᱟᱱᱮ ᱫᱚ ᱱᱟᱯᱟᱭ ᱦᱚᱲ, ᱩᱱᱠᱩ ᱥᱟᱶᱤᱧ ᱜᱟᱛᱮᱜᱼᱟ᱾ ᱟᱨ ᱡᱟᱦᱟᱸᱭ ᱠᱚ ᱵᱟᱹᱲᱤᱡ ᱜᱮᱭᱟ, ᱵᱟᱠᱚ ᱵᱮᱥᱟ, ᱚᱱᱠᱟᱱ ᱦᱚᱲ ᱥᱟᱶ ᱫᱚ ᱵᱟᱹᱧ ᱥᱟᱶᱚᱜᱼᱟ᱾ ᱱᱚᱝᱠᱟᱛᱮ ᱤᱧ ᱱᱟᱯᱟᱭ ᱦᱚᱲᱤᱧ ᱵᱮᱱᱟᱜᱼᱟ᱾ ᱪᱮᱫᱟᱜ ᱥᱮ ᱟᱵᱚ ᱪᱮᱫ ᱞᱮᱠᱟ ᱵᱚ ᱵᱮᱱᱟᱜᱼᱟ, ᱚᱱᱟ ᱫᱚ ᱟᱵᱚᱨᱮᱱ ᱜᱟᱛᱮ ᱪᱮᱛᱟᱱ ᱨᱮᱦᱚᱸ ᱟᱹᱰᱤ ᱜᱟᱱ ᱜᱮ ᱞᱟᱫᱮ ᱛᱟᱦᱮᱱᱟ᱾ ᱟᱵᱚ ᱡᱩᱫᱤ ᱱᱟᱯᱟᱭ ᱦᱚᱲ ᱥᱟᱞᱟᱜ ᱥᱮ ᱵᱷᱟᱹᱜᱤ ᱦᱚᱲ ᱥᱟᱞᱟᱜ ᱵᱚᱱ ᱜᱟᱛᱮᱜᱼᱟ, ᱮᱱᱠᱷᱟᱱ ᱫᱚ ᱩᱱᱠᱩ ᱞᱮᱠᱟᱜᱮ ᱵᱷᱟᱹᱜᱤ ᱦᱚᱲ ᱵᱚᱱ ᱵᱮᱱᱟᱣ ᱫᱟᱲᱮᱭᱟᱜᱼᱟ᱾ ᱟᱨ ᱡᱩᱫᱤ ᱟᱵᱚ ᱵᱟᱹᱲᱤᱡ ᱦᱚᱲ ᱥᱟᱶ ᱵᱚᱱ ᱥᱟᱶᱚᱜᱼᱟ ᱥᱮ ᱵᱟᱹᱲᱤᱡ ᱦᱚᱲ ᱥᱟᱶ ᱵᱚᱱ ᱜᱟᱛᱮᱜᱼᱟ, ᱮᱱᱠᱷᱟᱱ ᱫᱚ ᱟᱵᱚ ᱦᱚᱸ ᱵᱟᱹᱭ ᱵᱟᱹᱭᱛᱮ ᱩᱱᱠᱩ ᱞᱮᱠᱟᱜᱮ ᱵᱟᱹᱲᱤᱡᱚᱜᱼᱟ ᱵᱚᱱ᱾ ᱚᱱᱟ ᱠᱷᱟᱹᱛᱤᱨ ᱛᱮ ᱱᱚᱰᱮ ᱜᱩᱨᱩ ᱜᱚᱢᱠᱮ ᱪᱮᱫ ᱮ ᱞᱟᱹᱭ ᱟᱠᱟᱫᱼᱟ ᱡᱮ ᱵᱷᱟᱹᱜᱤ ᱦᱚᱲ ᱥᱟᱶᱤᱧ ᱜᱟᱛᱮᱜᱼᱟ, ᱵᱟᱹᱲᱤᱡ ᱦᱚᱲ ᱥᱟᱶ ᱵᱟᱹᱧ ᱥᱟᱶᱚᱜᱼᱟ, ᱵᱷᱟᱹᱜᱤ ᱦᱚᱲᱤᱧ ᱵᱮᱱᱟᱜᱼᱟ᱾ ᱤᱧ ᱵᱟᱹᱲᱤᱡ ᱦᱚᱲ ᱥᱟᱶ ᱫᱚ ᱵᱟᱹᱧ ᱜᱟᱛᱮᱜᱼᱟ ᱟᱨ ᱱᱟᱯᱟᱭ ᱦᱚᱲ ᱥᱟᱞᱟᱜ ᱤᱧ ᱜᱟᱛᱮ ᱞᱮᱱᱠᱷᱟᱱ ᱜᱮ ᱤᱧ ᱵᱷᱟᱹᱜᱤ ᱦᱚᱲᱤᱧ ᱵᱮᱱᱟᱣ ᱫᱟᱲᱮᱭᱟᱜᱼᱟ ᱢᱮᱱᱛᱮ ᱱᱚᱰᱮ ᱜᱩᱨᱩ ᱜᱚᱢᱠᱮ ᱯᱟᱹᱴᱷᱩᱣᱟᱹ ᱠᱚᱭ ᱥᱮᱪᱮᱫᱮᱫ ᱠᱚᱣᱟ᱾ ᱢᱟᱨᱟᱝ ᱦᱚᱲ ᱠᱚᱧ ᱜᱩᱱᱟᱹᱣ ᱠᱚᱣᱟ, ᱠᱟᱹᱴᱤᱡ ᱠᱚᱫᱚᱧ ᱫᱩᱞᱟᱹᱲ ᱠᱚᱣᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱪᱮᱫ ᱮ ᱢᱮᱱᱮᱜᱼᱟ? ᱡᱮ ᱢᱟᱨᱟᱝ ᱦᱚᱲ ᱠᱚᱧ ᱜᱩᱱᱟᱹᱣ ᱠᱚᱣᱟ, ᱢᱮᱱᱮᱛ ᱛᱚ ᱤᱧ ᱠᱷᱚᱱ ᱵᱚᱭᱚᱥ ᱨᱮ ᱡᱟᱦᱟᱸᱭ ᱠᱚᱠᱚ ᱢᱟᱨᱟᱝ ᱜᱮᱭᱟ, ᱞᱟᱹᱴᱩ ᱜᱮᱭᱟ ᱠᱚ, ᱩᱱᱠᱩ ᱠᱚᱧ ᱢᱟᱱᱟᱣ ᱵᱟᱛᱟᱣ ᱠᱚᱣᱟ᱾ ᱟᱨ ᱠᱟᱹᱴᱤᱡ ᱠᱚᱫᱚᱧ ᱫᱩᱞᱟᱹᱲ ᱠᱚᱣᱟ, ᱡᱟᱦᱟᱸᱭ ᱫᱚ ᱤᱧ ᱠᱷᱚᱱ ᱵᱚᱭᱚᱥ ᱨᱮᱠᱚ ᱠᱟᱹᱴᱤᱡ ᱜᱮᱭᱟ, ᱩᱱᱠᱩ ᱠᱚᱫᱚᱧ ᱫᱩᱞᱟᱹᱲ ᱠᱚᱣᱟ᱾ ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱦᱚᱲ ᱠᱚ ᱥᱟᱶ ᱵᱟᱹᱧ ᱱᱮᱭᱟᱜᱼᱟ, ᱮᱲᱮ ᱠᱟᱛᱷᱟ ᱵᱟᱹᱧ ᱨᱚᱲᱟ, ᱵᱷᱟᱹᱜᱤ ᱦᱚᱲᱤᱧ ᱵᱮᱱᱟᱜᱼᱟ᱾ ᱡᱟᱦᱟᱸᱭ ᱦᱚᱲ ᱠᱚ ᱤᱧ ᱥᱩᱨ ᱥᱩᱯᱩᱨ ᱠᱚᱨᱮ ᱠᱚ ᱛᱟᱦᱮᱱᱟ, ᱩᱱᱠᱩ ᱦᱚᱲ ᱠᱚ ᱥᱟᱶ ᱵᱟᱹᱧ ᱱᱮᱭᱟᱣ ᱠᱷᱟᱹᱯᱟᱹᱨᱤᱭᱟᱹᱜᱼᱟ ᱟᱨ ᱮᱲᱮ ᱠᱟᱛᱷᱟ ᱦᱚᱸ ᱩᱱᱠᱩ ᱴᱷᱮᱱ ᱵᱟᱹᱧ ᱨᱚᱲᱟ᱾ ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱚᱠᱟ ᱠᱚ ᱵᱟᱹᱲᱤᱡ ᱠᱚ ᱢᱮᱛᱟᱜ, ᱚᱱᱠᱟᱱᱟᱜ ᱫᱚ ᱵᱟᱹᱧ ᱠᱟᱹᱢᱤᱭᱟ, ᱵᱷᱟᱹᱜᱤ ᱦᱚᱲᱤᱧ ᱵᱮᱱᱟᱜᱼᱟ᱾ ᱟᱹᱰᱤ ᱞᱮᱠᱟᱱ ᱠᱟᱹᱢᱤ ᱛᱟᱦᱮᱱᱟ ᱟᱨ ᱚᱱᱟ ᱠᱚ ᱵᱷᱤᱛᱨᱤ ᱨᱮ ᱛᱤᱱᱟᱹᱝ ᱜᱟᱱ ᱫᱚ ᱟᱵᱚ ᱵᱟᱹᱲᱤᱡ ᱠᱟᱹᱢᱤ ᱢᱮᱱᱛᱮ ᱵᱚᱱ ᱢᱮᱛᱟᱜᱼᱟ ᱥᱮ ᱵᱟᱹᱲᱤᱡᱟᱜ ᱢᱮᱱᱛᱮ ᱵᱚᱱ ᱢᱮᱛᱟᱜᱼᱟ᱾ ᱱᱚᱰᱮ ᱚᱱᱟᱜᱮ ᱞᱟᱹᱭᱮᱜᱼᱟ ᱡᱮ ᱡᱟᱦᱟᱸ ᱠᱚᱫᱚ ᱵᱟᱹᱲᱤᱡᱟᱜ ᱢᱮᱱᱛᱮ ᱵᱚᱱ ᱢᱮᱛᱟᱜ ᱠᱟᱱᱟ, ᱚᱱᱠᱟᱱᱟᱜ ᱠᱚᱫᱚ ᱤᱧ ᱵᱟᱹᱧ ᱠᱟᱹᱢᱤᱭᱟ᱾ ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱦᱚᱲ ᱠᱚ ᱤᱧ ᱠᱚ ᱱᱮᱭᱟᱣᱤᱧᱟ, ᱢᱟᱨᱟᱝ ᱦᱚᱲ ᱠᱚ ᱴᱷᱮᱱᱤᱧ ᱞᱟᱹᱭᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱪᱮᱫ ᱮ ᱢᱮᱱᱮᱜᱼᱟ? ᱡᱩᱫᱤ ᱦᱚᱲ ᱠᱚ ᱤᱧ ᱠᱚ ᱱᱮᱭᱟᱣᱤᱧᱟ, ᱠᱷᱟᱹᱯᱟᱹᱨᱤᱭᱟᱹᱣᱤᱧᱟ ᱠᱚ, ᱥᱮ ᱵᱟᱹᱲᱤᱡ ᱠᱟᱛᱷᱟ ᱠᱚᱠᱚ ᱢᱮᱛᱟᱹᱧᱟ, ᱚᱱᱟ ᱠᱚᱫᱚ ᱤᱧ ᱢᱟᱨᱟᱝ ᱦᱚᱲ ᱴᱷᱮᱱᱤᱧ ᱞᱟᱹᱭᱟ᱾ ᱱᱚᱝᱠᱟᱛᱮ ᱤᱧ ᱱᱟᱯᱟᱭ ᱦᱚᱲ ᱥᱮ ᱵᱷᱟᱹᱜᱤ ᱦᱚᱲᱤᱧ ᱵᱮᱱᱟᱜᱼᱟ᱾ ᱪᱤᱨᱜᱟᱹᱞ ᱛᱟᱦᱮᱱᱤᱧ ᱪᱮᱫ ᱡᱚᱝᱟ, ᱡᱟᱦᱟᱸᱭ ᱴᱷᱮᱱ ᱵᱟᱹᱧ ᱮᱲᱮᱪᱚᱜᱼᱟ, ᱵᱷᱟᱹᱜᱤ ᱦᱚᱲᱤᱧ ᱵᱮᱱᱟᱜᱼᱟ᱾ ᱱᱚᱣᱟ ᱠᱷᱚᱫ ᱨᱮ ᱪᱮᱫ ᱮ ᱞᱟᱹᱭᱮᱜᱼᱟ? ᱪᱤᱨᱜᱟᱹᱞ ᱛᱟᱦᱮᱱᱤᱧ ᱪᱮᱫ ᱡᱚᱝᱟ, ᱪᱤᱨᱜᱟᱹᱞ ᱥᱮ ᱪᱤᱲᱤᱠ ᱱᱚᱝᱠᱟᱧ ᱛᱟᱦᱮᱱᱤᱧ ᱪᱮᱫ ᱡᱚᱝᱟ, ᱟᱨ ᱡᱟᱦᱟᱸᱭ ᱴᱷᱮᱱ ᱵᱟᱹᱧ ᱮᱲᱮ ᱚᱪᱚᱜᱼᱟ, ᱡᱟᱦᱟᱸᱭ ᱴᱷᱮᱱ ᱵᱟᱹᱧ ᱮᱲᱮ ᱚᱪᱚᱜᱼᱟ, ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱚᱠᱛᱚ ᱟᱹᱦᱤᱡ ᱚᱠᱛᱚ ᱨᱮᱭᱟᱜ ᱡᱚᱛᱚ ᱠᱟᱹᱢᱤ ᱜᱤᱧ ᱠᱟᱹᱢᱤᱭᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱪᱮᱫ ᱮ ᱢᱮᱱᱮᱜᱼᱟ? ᱡᱟᱦᱟᱸ ᱚᱠᱛᱚ ᱨᱮ ᱡᱟᱦᱟᱸ ᱠᱟᱹᱢᱤ ᱨᱮᱱᱟᱜ ᱞᱟᱹᱠᱛᱤ ᱢᱮᱱᱟᱜᱼᱟ, ᱚᱱᱟ ᱞᱮᱠᱟ ᱛᱮᱜᱮ ᱥᱟᱱᱟᱢᱟᱜ ᱤᱧ ᱠᱟᱹᱢᱤᱭᱟ ᱟᱨ ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱚᱠᱟ ᱠᱟᱹᱢᱤ ᱵᱟᱹᱧ ᱜᱟᱱ ᱦᱚᱫᱟ, ᱜᱟᱱ ᱞᱟᱹᱜᱤᱫ ᱤᱧ ᱛᱮᱴᱮᱡᱟ, ᱵᱷᱟᱹᱜᱤ ᱦᱚᱲᱤᱧ ᱵᱮᱱᱟᱜᱼᱟ᱾ ᱚᱠᱟ ᱠᱟᱹᱢᱤ ᱠᱚ ᱡᱩᱫᱤ ᱤᱧ ᱵᱟᱹᱧ ᱜᱟᱱ ᱦᱚᱫᱮᱜᱼᱟ, ᱚᱱᱟ ᱠᱟᱹᱢᱤ ᱠᱚᱫᱚ ᱤᱧ ᱪᱮᱫ ᱞᱮᱠᱟᱛᱤᱧ ᱜᱟᱱᱟ, ᱚᱱᱠᱟ ᱠᱟᱹᱢᱤ ᱞᱟᱹᱜᱤᱫ ᱤᱧ ᱨᱤᱠᱟᱹᱭᱟ, ᱱᱚᱝᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱦᱚᱲ ᱠᱚ ᱤᱧ ᱠᱚ ᱦᱮᱱᱚᱛᱤᱧᱟ, ᱠᱟᱹᱢᱤ ᱫᱟᱲᱮ ᱛᱤᱧ ᱫᱟᱲᱮᱜᱼᱟ, ᱵᱷᱟᱹᱜᱤ ᱦᱚᱲᱤᱧ ᱵᱮᱱᱟᱜᱼᱟ᱾ ᱱᱚᱣᱟ ᱠᱷᱚᱫ ᱨᱮ ᱪᱮᱫ ᱮ ᱞᱟᱹᱭᱮᱜᱼᱟ? ᱦᱚᱲ ᱠᱚ ᱡᱩᱫᱤ ᱤᱧ ᱠᱚ ᱦᱮᱱᱚᱛᱤᱧᱟ, ᱦᱮᱱᱚᱛ ᱨᱮᱱᱟᱜ ᱢᱮᱱᱮᱛ ᱫᱚ ᱦᱩᱭᱩᱜ ᱠᱟᱱᱟ ᱦᱤᱱ, ᱯᱚᱥᱲᱟ ᱢᱟᱜᱟᱞ᱾ ᱱᱚᱝᱠᱟ ᱡᱩᱫᱤ ᱦᱚᱲ ᱤᱧ ᱥᱟᱶ ᱠᱚ ᱵᱮᱵᱷᱟᱨᱟ, ᱮᱱᱦᱚᱸ ᱤᱧ ᱫᱚ ᱠᱟᱹᱢᱤ ᱫᱟᱲᱮ ᱛᱤᱧ ᱫᱟᱲᱮᱜᱼᱟ, ᱚᱱᱠᱟᱧ ᱠᱟᱹᱢᱤᱭᱟ᱾ ᱟᱨ ᱚᱱᱟ ᱠᱟᱹᱢᱤ ᱫᱟᱲᱮ ᱛᱮᱜᱮ ᱩᱱᱠᱩ ᱴᱷᱮᱱᱤᱧ ᱫᱟᱲᱮᱜᱼᱟ, ᱱᱚᱝᱠᱟ ᱠᱟᱛᱮ ᱤᱧ ᱵᱷᱟᱹᱜᱤ ᱦᱚᱲᱤᱧ ᱵᱮᱱᱟᱜᱼᱟ᱾ ᱟᱨ ᱢᱩᱪᱟᱹᱫ ᱠᱷᱚᱫ ᱫᱚ ᱦᱩᱭᱩᱜ ᱠᱟᱱᱟ, ᱚᱱᱠᱟᱱ ᱠᱟᱹᱢᱤᱧ ᱧᱮᱞ ᱚᱪᱚᱭᱟ, ᱫᱤᱥᱚᱢ ᱦᱚᱲ ᱠᱚ ᱥᱟᱨᱦᱟᱣᱤᱧ ᱢᱟ, ᱵᱷᱟᱹᱜᱤ ᱦᱚᱲᱤᱧ ᱵᱮᱱᱟᱜᱼᱟ᱾ ᱱᱚᱰᱮ ᱱᱟᱦᱟᱜ ᱱᱚᱣᱟ ᱠᱚ ᱦᱚᱛᱮᱛᱮ ᱜᱩᱨᱩ ᱜᱚᱢᱠᱮ ᱯᱟᱹᱴᱷᱩᱣᱟᱹ ᱠᱚ ᱱᱚᱣᱟ ᱪᱮᱫ ᱟᱠᱚ ᱞᱟᱹᱜᱤᱫ ᱮ ᱨᱤᱠᱟᱹᱭᱮᱫᱼᱟ ᱡᱮ ᱚᱱᱠᱟᱱ ᱠᱟᱹᱢᱤᱧ ᱧᱮᱞ ᱦᱚᱪᱚᱭᱟ, ᱡᱟᱦᱟᱸ ᱤᱧᱤᱧ ᱠᱟᱹᱢᱤᱭᱟ, ᱚᱱᱟ ᱠᱟᱹᱢᱤ ᱫᱚ ᱚᱱᱠᱟᱱ ᱠᱟᱹᱢᱤᱧ ᱠᱟᱹᱢᱤᱭᱟ, ᱡᱟᱦᱟᱸ ᱧᱮᱞ ᱠᱟᱛᱮ ᱫᱤᱥᱚᱢ ᱦᱚᱲ ᱤᱧ ᱠᱚ ᱥᱟᱨᱦᱟᱣᱤᱧ ᱢᱟ᱾ ᱱᱚᱝᱠᱟᱛᱮ ᱤᱧ ᱩᱱᱠᱩ ᱦᱚᱲ ᱴᱷᱮᱱ ᱥᱮ ᱩᱱᱠᱩ ᱥᱟᱱᱟᱢ ᱦᱚᱲ ᱴᱷᱮᱱ ᱤᱧ ᱵᱷᱟᱹᱜᱤ ᱦᱚᱲᱤᱧ ᱵᱮᱱᱟᱣ ᱫᱟᱲᱮᱭᱟᱜᱼᱟ᱾ ᱱᱚᱜᱼᱚ ᱱᱚᱝᱠᱟ ᱱᱚᱰᱮ ᱟᱹᱰᱤ ᱞᱮᱠᱟᱱ ᱠᱟᱛᱷᱟ ᱜᱩᱨᱩ ᱜᱚᱢᱠᱮ ᱚᱞ ᱥᱚᱫᱚᱨ ᱟᱠᱟᱫᱼᱟ, ᱡᱟᱦᱟᱸ ᱡᱟᱦᱟᱸ ᱠᱟᱹᱢᱤ ᱠᱚ ᱦᱚᱛᱮ ᱛᱮᱫᱚ ᱢᱤᱫᱴᱟᱝ ᱦᱚᱲ ᱢᱤᱫ ᱱᱟᱯᱟᱭ ᱦᱚᱲ ᱥᱮ ᱵᱷᱟᱹᱜᱤ ᱦᱚᱲᱮ ᱵᱮᱱᱟᱣ ᱫᱟᱲᱮᱭᱟᱜᱼᱟ᱾ ᱚᱱᱟᱜᱮ ᱱᱚᱣᱟ ᱦᱩᱰᱤᱧ ᱢᱟᱪᱷᱟ ᱫᱩᱨᱟᱹᱝ ᱦᱚᱛᱮ ᱛᱮ ᱜᱩᱨᱩ ᱜᱚᱢᱠᱮ ᱯᱟᱹᱴᱷᱩᱣᱟᱹ ᱠᱚ ᱥᱮᱪᱮᱫ ᱠᱚ ᱞᱟᱹᱜᱤᱫ ᱮ ᱨᱤᱠᱟᱹ ᱟᱠᱟᱫᱼᱟ᱾ ᱢᱟ ᱮᱱᱠᱷᱟᱱ ᱡᱟᱦᱟᱸᱭ ᱠᱚ ᱱᱚᱣᱟ ᱵᱚᱱ ᱯᱟᱲᱦᱟᱣᱟ, ᱱᱚᱣᱟ ᱠᱚᱨᱮ ᱠᱷᱚᱱ ᱥᱮᱪᱮᱫ ᱧᱟᱢ ᱠᱟᱛᱮ ᱵᱚᱱ ᱞᱟᱦᱟᱜ ᱢᱟ, ᱠᱟᱹᱢᱤ ᱢᱟᱵᱚᱱ ᱟᱨ ᱱᱟᱯᱟᱭ ᱦᱚᱲ, ᱵᱷᱟᱹᱜᱤ ᱦᱚᱲ ᱵᱚᱱ ᱵᱮᱱᱟᱜ ᱢᱟ᱾ ᱛᱮᱦᱮᱧ ᱫᱚ ᱱᱤᱱᱟᱹᱝ ᱜᱮ᱾ ᱱᱚᱣᱟ ᱥᱟᱛᱟᱢ ᱥᱟᱶ ᱛᱮᱜᱮ ᱱᱚᱣᱟ ᱯᱟᱹᱨᱥᱤ ᱯᱚᱦᱟ ᱨᱮᱱᱟᱜ ᱡᱮᱛᱮ ᱞᱮᱠᱟᱱ ᱥᱟᱛᱟᱢ ᱱᱚᱰᱮᱧ ᱞᱟᱹᱭ ᱪᱟᱵᱟ ᱟᱫ ᱵᱚᱱᱟ᱾ ᱟᱨ ᱞᱟᱦᱟ ᱛᱮᱱᱟᱜ ᱵᱷᱤᱰᱤᱭᱳ ᱨᱤᱧ ᱞᱟᱹᱭ ᱞᱮᱫ ᱞᱮᱠᱟ, ᱱᱚᱣᱟ ᱥᱟᱱᱟᱢ ᱞᱮᱠᱟᱱ ᱥᱟᱛᱟᱢ ᱠᱚ ᱢᱤᱫᱴᱟᱝ ᱵᱷᱤᱰᱤᱭᱳ ᱨᱮ ᱫᱚᱦᱚ ᱞᱟᱹᱜᱤᱫ ᱤᱧ ᱨᱤᱠᱟᱹᱭᱟ ᱯᱟᱹᱴᱷᱩᱣᱟᱹ ᱠᱚ ᱞᱟᱹᱜᱤᱫ ᱛᱮ, ᱡᱩᱫᱤ ᱥᱟᱦᱟᱵᱼᱟ, ᱡᱩᱫᱤ ᱜᱟᱱᱚᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟᱧ ᱥᱟᱨᱦᱟᱣ ᱯᱮᱭᱟ ᱟᱨ ᱡᱚᱦᱟᱨ᱾